ᱟᱫᱚ ᱥᱮᱛᱟᱜ ᱥᱮᱛᱟᱜ ᱱᱟᱦᱟᱜ ᱛᱩᱯᱩᱱ ᱞᱮ ᱪᱟᱞᱟᱜ ᱠᱟᱱᱟ᱾ ᱟᱫᱚ ᱱᱚᱰᱮ ᱱᱟᱦᱟᱜ ᱥᱟᱵᱚᱱ ᱠᱚᱞᱮ ᱦᱟᱛᱟᱣᱮᱫᱼᱟ, ᱪᱮᱫ ᱠᱚ ᱱᱟᱦᱟᱜ ᱮ ᱦᱟᱛᱟᱣᱮᱫᱼᱟ ᱨᱟᱢᱡᱤᱛ ᱵᱟᱹᱵᱩ ᱛᱟᱞᱮ᱾ ᱪᱮᱫ ᱥᱟᱵᱚᱱ ᱮᱢ ᱦᱟᱛᱟᱣ ᱠᱮᱜᱼᱟ? ᱤᱭᱟᱹ, ᱪᱮᱫ ᱠᱚ ᱢᱮᱱᱟ ᱠᱚ? ᱪᱚᱱᱫᱨᱤᱠᱟ᱾ ᱪᱚᱱᱫᱨᱤᱠᱟ᱾ ᱟᱫᱚ ᱱᱟᱦᱟᱜ ᱛᱩᱯᱩᱱ ᱯᱮ ᱞᱮ ᱥᱮᱴᱮᱨ ᱩᱛᱟᱹᱨ ᱦᱩᱭ ᱠᱟᱱᱟ᱾ ᱱᱚᱰᱮ ᱱᱟᱦᱟᱜ ᱱᱚᱣᱟ ᱟᱦᱟᱨ ᱨᱮ ᱛᱩᱯᱩ ᱦᱩᱭᱩᱜᱼᱟ᱾ ᱟᱨ ᱤᱧ ᱫᱩᱧ ᱫᱟᱹᱛᱟᱹᱱᱤᱜ ᱠᱟᱱ ᱛᱟᱵᱚᱱᱟ ᱱᱚᱣᱟ ᱫᱚ ᱵᱟᱵᱞᱟ ᱫᱟᱹᱛᱟᱹᱱᱤ ᱛᱮ᱾ ᱟᱨ ᱱᱚᱛᱮ ᱫᱚ ᱢᱮᱱᱟᱜᱼᱟ ᱱᱟᱦᱟᱜ ᱚᱱᱟ ᱜᱩᱨᱩ ᱢᱚᱭᱥᱟᱬᱤ ᱢᱟᱭᱤᱱᱥ ᱵᱩᱨᱩ, ᱯᱩᱨᱟᱹ ᱱᱚᱛᱮ ᱠᱷᱚᱱᱟᱜ ᱚᱱᱟ ᱢᱟᱞ ᱠᱚᱠᱚ ᱟᱬᱜᱚᱭᱮᱫᱼᱟ ᱱᱚᱣᱟ ᱵᱩᱨᱩ᱾ ᱛᱚ ᱱᱤᱛᱚᱜ ᱫᱚ ᱱᱟᱦᱟᱜ ᱛᱩᱯᱩ ᱦᱮᱡ ᱩᱛᱟᱹᱨ ᱦᱩᱭᱱᱟ᱾ ᱛᱚ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ, ᱟᱨ ᱤᱧᱟᱹᱜ ᱱᱚᱣᱟ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱣᱟ᱾ ᱱᱚᱣᱟ ᱫᱚ ᱦᱩᱭᱩᱜ ᱠᱟᱱᱟ ᱨᱟᱢᱡᱤᱛ ᱚᱰᱤᱭᱳ, ᱟᱨ ᱛᱮᱦᱮᱧ ᱦᱟᱸᱜ ᱱᱚᱰᱮ ᱞᱮ ᱠᱟᱹᱢᱤᱭᱟ᱾ ᱴᱨᱟᱠ ᱵᱮᱱᱟᱣ ᱦᱩᱭᱩᱜᱼᱟ, ᱢᱤᱣᱡᱤᱠ ᱴᱨᱟᱠ ᱵᱮᱱᱟᱣ ᱦᱩᱭᱩᱜᱼᱟ᱾ ᱟᱨ ᱱᱤᱛᱚᱜ ᱛᱩᱯᱩᱡ ᱦᱩᱭ ᱠᱟᱱᱟ, ᱱᱤᱛᱚᱜ ᱡᱟᱦᱟᱱᱟᱜ ᱜᱮ ᱱᱟᱦᱟᱜ ᱱᱟᱥᱛᱟ ᱵᱟᱲᱟ ᱧᱚᱜ ᱦᱩᱭᱩᱜᱼᱟ᱾ ᱛᱟᱨᱯᱚᱨᱮ ᱱᱟᱦᱟᱜ ᱵᱟᱫ ᱵᱟᱹᱠᱤ ᱢᱤᱣᱡᱤᱥᱤᱭᱟᱱ ᱫᱚ ᱱᱟᱦᱟᱜ ᱟᱹᱣᱨᱤ ᱠᱚ ᱦᱤᱡᱩᱜ ᱛᱟᱞᱮᱭᱟ᱾ ᱟᱨ ᱤᱧ ᱫᱚ ᱱᱟᱦᱟᱜ ᱦᱚᱞᱟ ᱨᱤᱧ ᱦᱮᱡ ᱟᱠᱟᱱᱟ᱾ ᱦᱚᱞᱟ ᱦᱮᱡ ᱮᱱᱟᱹᱧ ᱦᱟᱸᱰᱮ ᱱᱩᱥᱟᱹᱰᱤ ᱨᱮ, ᱠᱷᱩᱱᱴᱟᱹᱣ ᱛᱟᱦᱮᱸ ᱠᱟᱱᱟ, ᱚᱸᱰᱮ ᱠᱷᱩᱱᱴᱟᱹᱣ ᱠᱚ ᱧᱮᱞ ᱵᱟᱲᱟ ᱠᱟᱛᱮ, ᱛᱟᱨᱯᱚᱨᱮ ᱪᱤᱝᱠᱤ ᱵᱤᱴᱤ ᱛᱟᱠᱚ ᱚᱲᱟᱜ ᱪᱟᱞᱟᱣ ᱮᱱᱟᱞᱮ᱾ ᱚᱸᱰᱮ ᱫᱟᱠᱟ ᱡᱚᱢ ᱵᱟᱲᱟ ᱠᱟᱛᱮ ᱧᱤᱫᱟᱹ 10ᱴᱟ ᱥᱮᱱ ᱞᱮ ᱥᱮᱴᱮᱨ ᱟᱠᱟᱱᱟ ᱥᱴᱩᱰᱤᱭᱳ᱾ ᱟᱫᱚ ᱱᱚᱰᱮ ᱜᱮ ᱡᱟᱹᱯᱤᱫ ᱦᱩᱭᱱᱟ᱾ ᱟᱨ ᱱᱚᱜᱼᱚ ᱱᱚᱝᱠᱟ ᱯᱩᱨᱟᱹ ᱥᱟᱢᱟᱱ ᱠᱚᱧ ᱨᱮᱰᱤ ᱪᱟᱵᱟ ᱜᱚᱫ ᱟᱠᱟᱜᱼᱟ᱾ ᱟᱵᱚ ᱫᱚ ᱡᱟᱦᱟᱸ ᱨᱮᱜᱮ ᱡᱟᱛᱨᱟ ᱨᱮᱛᱟᱢ ᱦᱩᱭᱩᱜ, ᱚᱨᱠᱮᱥᱴᱨᱟ ᱨᱮᱛᱟᱢ ᱦᱩᱭᱩᱜ, ᱟᱨ ᱥᱴᱩᱰᱤᱭᱳ ᱨᱮᱛᱟᱢ ᱦᱩᱭᱩᱜ, ᱟᱵᱚ ᱫᱚ ᱥᱚᱵ ᱥᱚᱢᱚᱭ ᱢᱟᱲᱟᱝ ᱨᱮ᱾ ᱟᱫᱚ ᱱᱚᱰᱮ ᱱᱟᱥᱛᱟ ᱡᱚᱢ ᱞᱤᱧ ᱦᱮᱡ ᱟᱠᱟᱱᱟ᱾ ᱱᱟᱥᱛᱟ ᱫᱚ ᱱᱟᱦᱟᱜ ᱪᱟᱵᱟ ᱟᱠᱟᱱᱟ, ᱟᱫᱚ ᱫᱚᱦᱲᱟ ᱞᱤᱧ ᱛᱮᱭᱟᱨ ᱦᱚᱪᱚᱭ ᱠᱟᱱᱟ᱾ ᱟᱫᱚ ᱪᱚᱱᱟ ᱡᱚᱢ ᱦᱟᱛᱟᱲ ᱦᱩᱭᱩᱜ ᱠᱟᱱᱟ᱾ ᱦᱚᱸ, ᱱᱤᱛᱚᱜ ᱫᱚ ᱱᱟᱦᱟᱜ ᱢᱚᱴᱟᱢᱩᱴᱤ ᱡᱷᱚᱛᱚ ᱠᱚ ᱦᱮᱡ ᱪᱟᱵᱟ ᱟᱠᱟᱱ ᱛᱟᱞᱮᱭᱟ᱾ ᱥᱚᱧᱡᱚᱭ ᱦᱚᱸ ᱱᱤᱛᱚᱜ ᱜᱮ, ᱥᱚᱧᱡᱚᱭ ᱵᱟᱹᱵᱩ ᱦᱚᱸᱭ ᱥᱮᱴᱮᱨᱮᱱ ᱛᱟᱞᱮᱭᱟ ᱦᱟᱱᱮ ᱚᱱᱟ ᱠᱟᱨ ᱛᱮ, ᱯᱩᱨᱟᱹ ᱜᱩᱭᱩᱝ ᱜᱮ᱾ ᱜᱷᱟᱱᱮ ᱜᱷᱟᱱᱮ ᱟᱸᱡᱚᱢ ᱦᱤᱡᱩᱜ ᱟᱢᱟᱜ ᱟᱲᱟᱝ ᱛᱟᱢ᱾ ᱢᱮᱴᱨᱳᱱᱚᱢ ᱨᱮ ᱵᱟᱵᱤᱱ ᱤᱭᱟᱹᱭᱟ? ᱢᱮᱴᱨᱳᱱᱚᱢ ᱩᱛᱟᱹᱨ ᱵᱤᱱ᱾ ᱦᱳᱭ, ᱦᱳᱭ᱾ ᱮ ᱵᱟᱵᱟ, ᱩᱦᱩ ᱜᱮᱵᱤᱱ ᱥᱮᱨᱮᱧᱮᱫ ᱫᱚ᱾ ᱪᱮᱫ ᱞᱮᱠᱟ? ᱱᱟᱯᱟᱭ ᱜᱮᱛᱚ? ᱦᱮᱸ, ᱟᱠᱟᱥ ᱜᱮ᱾ ᱦᱤᱞᱟᱹᱜ ᱠᱟᱱᱟ ᱞᱩᱛᱩᱨ ᱯᱟᱜᱽᱨᱟ, ᱵᱚᱦᱚᱜ ᱨᱮ ᱫᱟᱹᱦᱲᱤ ᱛᱟᱢ, ᱛᱤᱨᱮ ᱚᱱᱟ ᱫᱚ ᱟᱡᱟᱜ ᱦᱟᱱᱟ ᱛᱟᱵᱞᱟ ᱠᱚ ᱡᱟᱦᱟᱸ ᱨᱮ ᱨᱮᱠᱚᱨᱰᱤᱝ ᱫᱚ, ᱚᱸᱰᱮ ᱱᱟᱜ ᱮ ᱵᱚᱞᱚ ᱟᱠᱟᱱᱟ, ᱚᱸᱰᱮ ᱠᱟᱹᱴᱤᱡ ᱚᱱᱟ ᱟᱡᱟᱜ ᱟᱡᱟᱜ ᱦᱟᱨᱛᱟ ᱠᱚ ᱠᱟᱹᱴᱤᱡ ᱮ ᱴᱟᱱᱟᱣ ᱧᱚᱜᱮᱫ ᱛᱟᱭᱟ᱾ ᱱᱚᱜᱼᱚ ᱱᱟ ᱥᱮᱨᱮᱧ ᱨᱮᱜᱮ ᱱᱟᱦᱟᱜ ᱱᱤᱛᱚᱜ ᱫᱚ ᱢᱤᱭᱩᱡᱤᱠ ᱞᱮ ᱮᱨᱮᱧᱡᱟ᱾ ᱢᱤᱭᱩᱡᱤᱠ ᱞᱮ ᱮᱨᱮᱧᱡᱽ ᱦᱩᱭ ᱞᱮᱠᱷᱟᱱ ᱦᱟᱸᱜ ᱫᱚᱦᱲᱟ ᱱᱟᱦᱟᱜ ᱤᱧ ᱟᱸᱡᱚᱢ ᱦᱚᱪᱚ ᱯᱮ ᱛᱟᱵᱚ ᱪᱮᱫ ᱞᱮᱠᱟ ᱱᱟᱦᱟᱜ ᱵᱩᱡᱷᱟᱹᱜ ᱠᱟᱱᱟ, ᱦᱮᱸ ᱪᱮ? ᱟᱫᱚ ᱱᱤᱛᱚᱜ ᱫᱚ ᱵᱟᱞᱮ ᱰᱮᱨᱤᱭᱟ, ᱪᱮᱫᱟᱜ ᱱᱟᱦᱟᱜ ᱟᱨᱚ ᱫᱷᱤᱱᱟᱹᱝ ᱱᱟᱦᱟᱜ ᱢᱤᱫᱴᱟᱝ ᱯᱨᱳᱜᱨᱟᱢ ᱢᱮᱱᱟᱜᱼᱟ ᱦᱚᱯᱚᱱ ᱫᱷᱟᱨᱟ ᱦᱟᱸᱜ᱾ ᱪᱚᱞᱚ, ᱪᱚᱞᱚ, ᱥᱴᱟᱨᱴ ᱢᱟ᱾ One, two, three, four. ᱟᱫᱚ ᱱᱟᱦᱟᱜ ᱱᱤᱛᱚᱜ ᱫᱚ ᱫᱟᱠᱟ ᱡᱚᱢ ᱞᱮ ᱩᱰᱩᱠ ᱟᱠᱟᱱᱟ᱾ ᱟᱫᱚ ᱵᱟᱨᱭᱟ ᱥᱮ ᱵᱟᱝᱟ, ᱯᱮᱭᱟ ᱦᱳᱴᱮᱞ, ᱯᱮᱭᱟ ᱦᱳᱴᱮᱞ ᱞᱮ ᱠᱩᱞᱤ ᱠᱮᱫ ᱠᱚᱣᱟ, ᱫᱟᱠᱟ ᱠᱚ ᱪᱟᱵᱟ ᱟᱠᱟᱜᱼᱟ᱾ ᱟᱹᱰᱤ ᱪᱤᱱᱛᱟᱹ ᱠᱟᱛᱷᱟᱢ ᱵᱩᱡᱷᱟᱹᱣᱟ᱾ ᱟᱨ ᱜᱩᱞᱤ ᱜᱩᱞᱤ ᱛᱮᱞᱮ ᱛᱟᱲᱟᱢ ᱟᱠᱟᱜᱼᱟ, ᱠᱚᱲᱟ ᱠᱚᱠᱚ ᱛᱟᱲᱟᱢ ᱟᱠᱟᱫ ᱛᱟᱞᱮᱭᱟ ᱯᱩᱨᱟᱹ ᱜᱩᱞᱤ ᱜᱩᱞᱤ ᱛᱮ᱾ ᱢᱮᱱ ᱨᱳᱰ ᱨᱮ ᱞᱟᱜᱟᱣ ᱟᱠᱟᱫ ᱞᱮᱠᱟᱭ ᱵᱩᱡᱷᱟᱹᱣᱮᱫᱼᱟ᱾ ᱛᱟᱞᱟ ᱜᱷᱚᱱᱴᱟ ᱜᱟᱱ ᱛᱟᱺᱜᱤ ᱯᱚᱨᱮ ᱫᱟᱠᱟ ᱞᱮ ᱧᱟᱢ ᱠᱮᱜᱼᱟ᱾ ᱪᱮᱫ ᱞᱮᱠᱟ? ᱢᱚᱡᱟ ᱵᱩᱡᱷᱟᱹᱜ ᱠᱟᱱᱟ ᱥᱮ ᱵᱟᱝ? ᱞᱚᱞᱚ ᱞᱚᱞᱚ ᱫᱚ ᱥᱟᱵᱟᱜ ᱫᱷᱟᱨᱟ ᱵᱩᱡᱷᱟᱹᱜ ᱠᱟᱱᱟ᱾ ᱯᱩᱨᱟᱹ ᱫᱟᱠᱟ ᱞᱮ ᱧᱟᱢ ᱠᱟᱜᱼᱟ ᱞᱚᱞᱚ ᱞᱚᱞᱚ, ᱯᱩᱨᱟᱹ ᱦᱟᱹᱠᱩ ᱥᱟᱞᱟᱜ ᱡᱚᱢ ᱦᱩᱭᱩᱜᱼᱟ᱾ ᱡᱚᱢ ᱠᱟᱛᱮ ᱟᱨᱚ ᱠᱟᱹᱢᱤᱭᱟᱞᱮ᱾ ᱱᱤᱛᱚᱜ ᱫᱚ ᱱᱟᱦᱟᱜ ᱯᱨᱳᱜᱨᱟᱢ ᱠᱟᱹᱴᱤᱡ ᱞᱮ ᱪᱟᱞᱟᱣ ᱧᱚᱜᱚᱜ ᱞᱟᱹᱜᱤᱫ ᱱᱟᱜ᱾ ᱱᱚᱣᱟ ᱫᱚ ᱱᱟᱦᱟᱜ ᱵᱤᱡᱮᱛᱟ ᱵᱞᱚᱠ ᱥᱮᱱ ᱪᱮᱫ ᱟᱹᱛᱩ ᱠᱚ ᱱᱟᱦᱟᱜ ᱵᱟᱹᱧ ᱵᱟᱲᱟᱭᱟ᱾ ᱵᱩᱨᱩ ᱴᱟᱴᱠᱟ ᱜᱮ ᱯᱷᱳᱱ ᱠᱮᱫ, ᱴᱟᱴᱠᱟ ᱯᱨᱳᱜᱨᱟᱢ ᱠᱟᱱᱟ ᱱᱚᱣᱟ ᱫᱚ ᱱᱟᱦᱟᱜ, ᱴᱟᱴᱠᱟ ᱜᱮ ᱪᱟᱞᱟᱣ ᱦᱩᱭᱩᱜ ᱠᱟᱱᱟ᱾ ᱯᱷᱟᱭᱱᱟᱞᱤ ᱱᱟᱦᱟᱜ ᱱᱤᱛᱚᱜ ᱱᱟᱦᱟᱜ ᱯᱨᱳᱜᱨᱟᱢ ᱡᱟᱭᱜᱟ ᱞᱮ ᱥᱮᱴᱮᱨ ᱟᱠᱟᱱᱟ ᱟᱨ ᱱᱚᱜᱼᱚᱭ ᱥᱟᱢᱟᱱ ᱠᱚᱞᱮ ᱨᱮᱰᱤ ᱪᱟᱵᱟ ᱟᱠᱟᱜᱼᱟ᱾ ᱟᱨ ᱱᱚᱛᱮ ᱨᱮ ᱢᱮᱱᱟᱭᱟ ᱛᱮᱦᱮᱧ ᱫᱚ᱾ ᱟᱨ ᱟᱞᱚ ᱯᱮ ᱧᱮᱞᱤᱧᱟ, ᱤᱧ ᱢᱟ ᱫᱤᱱ ᱯᱮ ᱧᱮᱞᱤᱧ ᱠᱟᱱᱟ ᱤᱧ ᱢᱟ᱾ ᱛᱮᱦᱮᱧ ᱫᱚ ᱯᱩᱨᱟᱹ ᱞᱟᱸᱜᱟ ᱞᱮ ᱵᱩᱡᱷᱟᱹᱣᱮᱫᱼᱟ ᱛᱮᱦᱮᱧ ᱫᱚ᱾ ᱯᱩᱨᱟᱹ ᱞᱟᱸᱜᱟ᱾ ना सोचा, ना समझा, पागल, तूने क्या किया? उसी को तो कहते हैं, जाले बाबा। है कि नहीं? रेशम, रेशम सिंह की बात है। ᱟᱢᱟᱜ ᱢᱮᱫᱦᱟ ᱛᱟᱢ ᱫᱮᱠᱷᱟᱣ ᱛᱟᱢ᱾ ᱟᱨ ᱱᱚᱰᱮ ᱨᱚᱲ ᱧᱚᱜ ᱢᱮ, ᱥᱮ ᱪᱮᱫ ᱮᱢ ᱨᱚᱲᱮᱫ? मेरी आवाज में और आप सभी के लिए दिल जगह बना देगा और इस उम्मीद के लिए सभी को मैं आज का ᱛᱚ ᱡᱟᱠ, ᱢᱚᱴᱟᱢᱩᱴᱤ ᱯᱨᱳᱜᱨᱟᱢ ᱪᱟᱵᱟ ᱠᱟᱛᱮ ᱱᱤᱛᱚᱜ ᱟᱸᱜᱟᱭᱮᱱᱟ᱾ ᱟᱹᱞᱤᱧ ᱦᱚᱨ ᱨᱮᱜᱮ ᱞᱤᱧ ᱡᱟᱹᱯᱤᱫ ᱞᱮᱜᱼᱟ ᱜᱟᱹᱰᱤ ᱪᱮᱛᱟᱱ ᱨᱮ᱾ ᱜᱟᱹᱰᱤ ᱛᱟᱹᱞᱤᱧ ᱢᱮᱱᱟᱜᱼᱟ ᱦᱟᱱᱮ ᱯᱩᱨᱟᱹ ᱠᱚᱰᱨᱟ ᱜᱮ᱾ ᱥᱩᱞᱟᱹᱭᱯᱟᱲ ᱰᱮᱢ ᱪᱮᱛᱟᱱ ᱨᱮ᱾ ᱥᱩᱞᱟᱹᱭᱯᱟᱲ ᱰᱮᱢ ᱪᱮᱛᱟᱱ ᱨᱮ ᱢᱮᱱᱟᱜ ᱞᱤᱧᱟ ᱱᱤᱛᱚᱜ ᱫᱚ᱾ ᱯᱩᱨᱟᱹ ᱵᱮᱲᱟ ᱫᱚᱭ ᱨᱟᱠᱟᱵ ᱠᱟᱱᱟ ᱱᱟᱦᱟᱛᱮ ᱨᱮ᱾ ᱱᱚᱰᱮ ᱱᱟᱦᱟᱜ ᱡᱟᱞᱟᱢ ᱠᱚ ᱨᱟᱠᱟᱵᱮᱜᱼᱟ, ᱧᱮᱞᱮᱫ ᱠᱚᱣᱟ ᱵᱚᱱ᱾ ᱟᱨ ᱦᱟᱱᱛᱮ ᱨᱮ ᱠᱚᱨᱮ ᱱᱩᱠᱩ ᱛᱟᱵᱚᱱ ᱯᱩᱨᱟᱹ ᱚᱨ ᱨᱟᱠᱟᱵ ᱞᱮᱜᱮ ᱠᱚ᱾ ᱫᱮᱠᱷᱟ, ᱧᱮᱞ ᱟᱵᱚᱱ ᱦᱟᱸᱜ ᱛᱤᱱᱟᱹᱜ ᱦᱟᱹᱠᱩ ᱠᱚ ᱯᱟᱲᱟᱜ ᱠᱟᱱᱟ, ᱵᱩᱡᱷᱟᱹᱣ᱾ ᱟᱨᱮ ᱨᱟᱵᱟᱝ ᱠᱟᱱᱟ᱾ ᱞᱟᱝ ᱤᱫᱤ ᱛᱚᱨᱟ ᱠᱚᱣᱟ, ᱟᱞᱟᱝ ᱦᱚᱸ ᱮᱢ ᱧᱚᱜ ᱞᱤᱧ ᱯᱮ ᱟᱹᱞᱤᱧ᱾ ᱯᱩᱭᱥᱟᱹ ᱛᱮᱜᱮ, ᱤᱭᱟᱹ ᱛᱮᱫᱚ ᱵᱟᱝᱜᱮ᱾ ᱦᱳᱭ, ᱱᱩᱭ ᱫᱚ ᱵᱷᱟᱲᱟ ᱜᱚᱰᱟ, ᱤᱧ ᱫᱚ ᱱᱚᱰᱮ᱾ ᱨᱚᱵᱤᱫᱟᱱ, ᱤᱫᱤ ᱛᱚᱨᱟ ᱠᱚᱣᱟ ᱞᱟᱝ, ᱡᱚᱢ ᱠᱚᱣᱟ ᱞᱟᱝ ᱪᱮ? ᱛᱚ ᱪᱟᱞᱟᱣ ᱠᱟᱛᱮ ᱵᱷᱟᱡᱟ ᱠᱟᱨᱮᱜᱟ ᱠᱷᱟᱭᱮᱜᱟ ᱟᱨ ᱟᱪᱪᱷᱟ, ᱱᱩᱠᱩ ᱛᱤᱱᱟᱹᱜ ᱜᱟᱱ ᱠᱚ ᱦᱩᱭᱩᱜᱼᱟ? 1 ᱠᱤᱞᱳ ᱜᱟᱱ? ᱩᱱᱤ ᱫᱚᱧ ᱴᱷᱤᱠᱟᱹ ᱧᱚᱜᱮ ᱠᱟᱱᱟ᱾ ᱡᱟᱦᱟᱸᱭ ᱠᱚ ᱥᱟᱵ ᱞᱮᱫ ᱠᱚᱣᱟ, ᱡᱚᱛᱚ ᱱᱟᱦᱟᱜ ᱞᱤᱧ ᱠᱤᱨᱤᱧ ᱠᱮᱫ ᱠᱚᱣᱟ᱾ ᱛᱚ ᱦᱟᱸᱜ ᱪᱟᱞᱟᱣ ᱠᱟᱛᱮ ᱞᱤᱧ ᱪᱟᱠᱚᱵ, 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 ᱪᱟᱠᱚᱵ ᱞᱤᱧ ᱢᱟᱨ ᱠᱚᱣᱟ ᱱᱟᱦᱟᱜ᱾ 1 ᱠᱤᱞᱳ ᱠᱷᱚᱱᱟᱜ ᱪᱮᱛᱟᱱ ᱠᱚ ᱦᱩᱭᱩᱜᱼᱟ᱾ ᱥᱮ ᱱᱩᱠᱩ ᱠᱚᱢ ᱥᱤᱵᱤᱞ ᱠᱚ ᱧᱮᱞᱚᱜᱼᱟ, ᱠᱚᱢ ᱠᱚ ᱥᱤᱵᱤᱞ ᱠᱟᱱᱟ ᱱᱟᱦᱟᱜ ᱱᱩᱠᱩ ᱫᱚ ᱱᱟᱦᱟᱜ᱾ ᱠᱤᱠᱤᱨ ᱦᱟᱹᱠᱩ ᱯᱮᱞᱟᱝ ᱫᱮᱠᱷᱟᱣ ᱧᱚᱜ ᱠᱚᱣᱟ᱾ ᱠᱤᱠᱤᱨ ᱦᱟᱹᱠᱩ ᱠᱟᱱᱟ ᱱᱩᱜᱼᱩᱭ, ᱛᱟᱭᱟᱱ ᱞᱮᱠᱟᱱᱤᱡ᱾ ᱮ ᱵᱟᱵᱟ᱾ ᱛᱟᱭᱟᱱ᱾ ᱱᱚᱜᱼᱚᱭ ᱛᱟᱭᱟᱱ ᱡᱟᱦᱟᱸ ᱞᱮᱠᱟ ᱛᱟᱠᱚ ᱰᱟᱴᱟ ᱠᱚ ᱚᱱᱠᱟ ᱛᱟᱦᱮᱱᱟ᱾ ᱮ ᱵᱟᱵᱟ᱾ ᱨᱤᱴᱟᱹᱵ ᱟᱠᱟᱫ ᱢᱮᱠᱷᱟᱱ ᱚᱸᱰᱮ ᱫᱚ ᱟᱨ ᱵᱟᱢ ᱯᱷᱤᱨᱤᱭᱚᱜᱼᱟ᱾ ᱩᱱᱤ ᱦᱚᱸ ᱤᱭᱟᱹ ᱧᱚᱜᱮᱜᱼᱟᱭ, ᱠᱟᱹᱴᱨᱩᱵ ᱧᱚᱜᱮᱜᱼᱟᱭ ᱠᱟᱹᱴᱤᱡ ᱱᱟᱥᱮᱱᱟᱜ᱾ ᱡᱤᱛ ᱜᱮᱭᱟ ᱥᱮ? ᱦᱳᱭ᱾ 3 ᱜᱷᱚᱱᱴᱟ ᱠᱷᱟᱴᱟᱣ ᱯᱚᱨᱮ ᱱᱩᱜᱼᱩ ᱱᱩᱠᱩ ᱠᱚ ᱥᱟᱵ ᱟᱠᱟᱫ ᱠᱚᱣᱟ᱾ ᱛᱮᱦᱮᱧ ᱫᱚ ᱟᱹᱰᱤ ᱠᱚ ᱞᱚᱥ ᱮᱱᱟ, ᱟᱫᱚ ᱚᱱᱟ ᱛᱮᱞᱤᱧ ᱡᱷᱚᱛᱚ ᱞᱤᱧ ᱠᱤᱨᱤᱧ ᱠᱮᱫ ᱠᱚᱣᱟ᱾ ᱟᱨ ᱯᱩᱭᱥᱟᱹ ᱦᱚᱸ ᱡᱟᱦᱟᱸ ᱛᱤᱱᱟᱹᱜ ᱠᱚ ᱞᱟᱹᱭ ᱞᱮᱜᱼᱟ, ᱩᱱᱟᱹᱜ ᱜᱮᱞᱤᱧ ᱮᱢᱟᱫ ᱠᱚᱣᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱰᱮᱢ ᱨᱮᱱᱟᱜ ᱱᱟᱡᱟᱨᱟ, ᱯᱩᱨᱟᱹ ᱠᱷᱟᱛᱨᱟ ᱜᱮ᱾ ᱦᱟᱱᱟᱰᱮ ᱛᱟᱹᱞᱤᱧ ᱜᱟᱹᱰᱤ, ᱯᱩᱨᱟᱹ ᱰᱮᱢ ᱟᱹᱰᱤ ᱛᱟᱜᱽᱲᱟ ᱜᱮ ᱧᱮᱞᱚᱜ ᱠᱟᱱᱟ ᱮᱠᱫᱚᱢ᱾ ᱚᱱᱛᱮ ᱪᱟᱸᱫᱚ ᱨᱟᱠᱟᱵ ᱮᱱᱟ, ᱛᱟᱨᱟᱥ ᱵᱟᱡᱟᱣ ᱟᱠᱟᱱᱟ ᱪᱮᱨᱦᱟ᱾ ᱵᱮᱲᱟᱭ ᱨᱟᱠᱟᱵ ᱠᱟᱱᱟ ᱯᱩᱨᱟᱹ ᱟᱹᱰᱤ ᱛᱟᱡᱟ ᱜᱮ ᱮᱠᱫᱚᱢ᱾ ᱟᱨ ᱱᱟᱛᱮ ᱠᱟᱹᱴᱤᱡ ᱫᱮᱠᱷᱟᱣ ᱧᱚᱜ ᱢᱮ, ᱦᱟᱱᱮ ᱦᱟᱱᱛᱮ ᱧᱟᱞᱟᱜ ᱜᱮ ᱧᱮᱞᱚᱜ ᱠᱟᱱᱟ᱾ ᱱᱟᱛᱮ ᱧᱟᱞᱟᱫ ᱜᱮ ᱧᱮᱞᱚᱜ ᱠᱟᱱᱟ ᱯᱩᱨᱟᱹ᱾ ᱟᱹᱰᱤ ᱧᱟᱞᱟᱜ᱾ ᱟᱨ ᱱᱤᱛᱚᱜ ᱫᱚ ᱱᱟᱦᱟᱜ ᱱᱚᱛᱮ ᱞᱤᱧ ᱪᱟᱞᱟᱜᱼᱟ ᱮᱠᱫᱚᱢ᱾ ᱟᱨ ᱱᱚᱛᱮᱱᱟᱜ ᱵᱩᱨᱩ ᱦᱚᱸ ᱟᱹᱰᱤ ᱫᱷᱟᱨᱟ, ᱟᱹᱰᱤ ᱠᱷᱟᱛᱨᱟ ᱜᱮ ᱧᱮᱞᱚᱜ ᱠᱟᱱᱟ ᱵᱩᱨᱩ ᱦᱚᱸ᱾ ᱟᱨ ᱞᱟᱛᱟᱨ ᱥᱮᱱ ᱱᱚᱜᱼᱚ ᱱᱚᱝᱠᱟ ᱧᱮᱞᱚᱜ ᱠᱟᱱ ᱛᱟᱵᱚᱣᱟ᱾ ᱚᱱᱟ ᱫᱚ ᱯᱟᱨᱠ, ᱱᱟᱣᱟ ᱯᱟᱨᱠ ᱵᱮᱱᱟᱜ ᱠᱟᱱᱟ ᱚᱱᱛᱮ ᱫᱚ᱾ ᱯᱟᱨᱠ ᱠᱟᱱᱟ᱾ ᱯᱟᱨᱠ ᱵᱮᱱᱟᱜ ᱠᱟᱱᱟ᱾ ᱠᱤᱪᱷᱩ ᱫᱤᱱ ᱯᱚᱨᱮ ᱚᱸᱰᱮ ᱫᱚ ᱱᱟᱦᱟᱜ ᱯᱟᱨᱠ ᱵᱮᱱᱟᱜ ᱠᱟᱱᱟ ᱚᱸᱰᱮ ᱫᱚ ᱱᱟᱦᱟᱜ᱾ ᱯᱟᱨᱠ ᱵᱮᱱᱟᱜ ᱠᱟᱱᱟ, ᱦᱟᱱᱛᱮ ᱠᱚ ᱵᱮᱱᱟᱜ ᱠᱟᱱᱟ, ᱟᱨ ᱦᱟᱱᱛᱮ᱾ ᱦᱟᱱᱛᱮ, ᱦᱟᱱᱛᱮ, ᱦᱟᱱᱛᱮ ᱦᱚᱸ ᱵᱮᱱᱟᱜ ᱠᱟᱱᱟ᱾ ᱟᱨ ᱚᱸᱰᱮ ᱱᱟᱦᱟᱜ ᱫᱟᱜ ᱫᱚ ᱟᱬᱜᱚᱱᱟ᱾ ᱟᱬᱜᱚᱱᱟ᱾ ᱡᱳᱨ ᱫᱷᱟᱨᱟ ᱰᱷᱮᱨ ᱯᱮᱨᱮᱡ ᱮᱱᱠᱷᱟᱱ ᱫᱚ ᱦᱚᱫ ᱦᱚᱫᱟᱜ ᱟᱛᱮ ᱟᱬᱜᱚᱱᱟ ᱚᱸᱰᱮ ᱫᱟᱜ᱾ ᱱᱤᱠᱚ ᱟᱲᱟᱜᱟ, ᱦᱮᱸ᱾ ᱵᱷᱩᱥ ᱵᱷᱩᱥ᱾ ᱱᱚᱜᱼᱚ ᱱᱟ ᱫᱚ ᱱᱟᱦᱟᱜ ᱪᱮᱫ ᱜᱟᱰᱟ ᱱᱚᱛᱮ ᱡᱟᱦᱟᱸ ᱞᱟᱛᱟᱨ ᱥᱮᱱ ᱪᱟᱞᱟᱣ ᱟᱠᱟᱱ ᱫᱚ? ᱱᱚᱣᱟ ᱫᱚ ᱠᱷᱩᱲᱠᱟᱹᱭ ᱜᱮ, ᱱᱚᱣᱟ ᱠᱷᱚᱰᱚ ᱠᱷᱟᱭ ᱵᱚᱱᱫᱷᱚ, ᱠᱷᱚᱰᱚ᱾ ᱞᱟᱝ ᱫᱩᱲᱩᱵ ᱞᱮᱱ ᱜᱮ᱾ ᱟᱨ ᱪᱟᱞᱟᱣ ᱛᱟᱞᱟᱝ ᱵᱷᱮᱡᱟ ᱠᱚᱣᱟ, ᱡᱚᱢ ᱠᱚᱣᱟᱞᱟᱝ, ᱟᱨ ᱜᱩᱨᱢᱟᱹ ᱥᱮᱫ ᱞᱟᱝ ᱩᱴᱷᱟᱹᱜᱼᱟ᱾ ᱦᱟᱱᱛᱮ ᱱᱟᱡᱟᱨᱟ ᱟᱹᱰᱤ ᱵᱮᱥ ᱧᱮᱞᱚᱜ ᱠᱟᱱᱟ᱾ ᱢᱟᱥᱮ᱾ ᱠᱷᱟᱛᱨᱟ ᱜᱮ᱾ ᱟᱹᱰᱤ ᱠᱷᱟᱛᱨᱟ᱾ ᱛᱟᱡᱟ ᱜᱮ᱾ ᱫᱚᱨᱭᱟ ᱵᱷᱤᱛᱨᱤ ᱠᱷᱚᱱ ᱞᱟᱝ ᱚᱰᱚᱠ ᱠᱟᱱ ᱞᱮᱠᱟ ᱞᱟᱝ ᱵᱩᱡᱷᱟᱹᱣ ᱜᱚᱫᱮᱜᱼᱟ᱾ ᱩᱱᱠᱩ ᱦᱚᱸᱰᱮ ᱚᱱᱟ ᱦᱩᱭᱩᱜ ᱠᱟᱱᱟ ᱠᱟᱴᱠᱚᱢ ᱰᱩᱝᱨᱤ, ᱚᱱᱮ ᱧᱮᱞᱚᱜ ᱠᱟᱱ ᱛᱟᱞᱟᱨᱮ, ᱚᱱᱮ ᱦᱟᱸᱰᱮ, ᱦᱟᱸᱰᱮ ᱚᱱᱮ ᱠᱟᱹᱡ ᱫᱷᱟᱨᱟ᱾ ᱛᱟᱞᱟᱨᱮ ᱚᱱᱮ ᱦᱚᱯᱚᱱ ᱦᱚᱯᱚᱱ ᱫᱷᱟᱨᱟ ᱧᱮᱞᱚᱜ ᱠᱟᱱ ᱫᱚ, ᱦᱳᱭ᱾ ᱚᱱᱟ ᱫᱚ ᱪᱮᱫ ᱠᱟᱱᱟ? ᱚᱱᱟ ᱫᱚ ᱦᱩᱭᱩᱜ ᱠᱟᱱᱟ ᱠᱟᱴᱠᱚᱢ ᱰᱩᱝᱨᱤ᱾ ᱰᱚᱸᱜᱟ ᱫᱚ ᱵᱟᱝ ᱠᱟᱱᱟ? ᱵᱟᱝ ᱠᱟᱱᱟ, ᱯᱟᱞᱮ ᱰᱚᱸᱜᱟ ᱠᱟᱱᱟ᱾ ᱰᱩᱝᱨᱤ ᱠᱟᱱᱟ᱾ ᱚᱱᱟ ᱫᱚ ᱰᱩᱝᱨᱤ ᱠᱟᱱᱟ᱾ ᱚᱸᱰᱮ ᱫᱚ ᱦᱟᱹᱛᱤ ᱥᱟᱫᱚᱢ ᱠᱚ ᱫᱷᱤᱨᱤ ᱨᱮᱱ ᱢᱮᱱᱟᱜ ᱠᱚᱣᱟ ᱚᱸᱰᱮ ᱫᱚ᱾ ᱚᱸᱰᱮ ᱵᱟᱝ, ᱦᱮᱸ? ᱦᱮᱸ᱾ ᱦᱟᱹᱛᱤ ᱥᱟᱫᱚᱢ, ᱟᱵᱚᱨᱮᱱ ᱦᱟᱯᱲᱟᱢ ᱵᱚᱸᱜᱟ ᱵᱩᱨᱩ ᱠᱚ᱾ ᱟᱨ ᱚᱸᱰᱮ ᱦᱟᱹᱠᱩ ᱵᱟᱹᱬᱥᱤᱢ ᱪᱟᱞᱟᱜ ᱠᱷᱟᱱ ᱫᱚ ᱟᱹᱰᱤ ᱡᱳᱨ ᱠᱚ ᱵᱟᱹᱬᱥᱤᱜᱼᱟ ᱚᱸᱰᱮ ᱫᱚ᱾ ᱚᱸᱰᱮ ᱵᱟᱝ? ᱟᱨ ᱵᱟᱺᱵᱤ ᱦᱟᱹᱠᱩ᱾ ᱛᱟᱜᱽᱲᱟ ᱜᱮ ᱧᱮᱞᱚᱜ ᱠᱟᱱᱟ ᱮᱠᱫᱚᱢ᱾ ᱨᱮᱱᱟᱜ ᱮᱭᱟᱭ ᱨᱚᱝ ᱛᱮ ᱟᱢᱟᱜ ᱨᱩᱯᱤᱧ ᱥᱟᱡᱟᱣ ᱛᱟᱢᱟ᱾ ᱥᱤᱵᱤᱞ᱾ ᱟᱹᱰᱤ ᱥᱤᱵᱤᱞ ᱜᱮ ᱮᱠᱫᱚᱢ ᱱᱩᱠᱩ ᱡᱚᱢ ᱦᱩᱭᱩᱜᱼᱟ ᱱᱤᱛᱚᱜ ᱫᱚ, ᱯᱩᱨᱟᱹ ᱦᱟᱹᱠᱩ ᱡᱤᱞ ᱟᱨ ᱱᱚᱣᱟ ᱵᱟᱥᱠᱮ ᱫᱟᱠᱟ, ᱯᱩᱨᱟᱹ ᱮᱴᱟᱜ ᱜᱮ᱾ ᱦᱚᱸ, ᱢᱚᱴᱟᱢᱩᱴᱤ ᱱᱤᱛᱚᱜ ᱱᱟᱦᱟᱜ ᱥᱴᱩᱰᱤᱭᱳ ᱞᱤᱧ ᱪᱟᱞᱟᱜ ᱠᱟᱱᱟ ᱟᱨ ᱦᱚᱨ ᱨᱮ ᱢᱮᱱᱟᱜ ᱞᱤᱧᱟ, ᱦᱚᱨ ᱫᱚ ᱵᱟᱝ ᱠᱟᱱᱟ, ᱱᱚᱣᱟ ᱫᱚ ᱱᱟᱦᱟᱜ ᱵᱚᱥ ᱥᱴᱮᱱᱰ ᱠᱟᱱᱟ, ᱨᱟᱭᱨᱚᱝᱯᱩᱨ ᱵᱚᱥ ᱥᱴᱮᱱᱰ᱾ ᱱᱚᱰᱮ ᱴᱟᱭᱟᱨ ᱫᱚᱠᱟᱱ ᱨᱮ ᱠᱟᱹᱴᱤᱡ ᱴᱟᱭᱟᱨ ᱞᱤᱧ ᱠᱩᱞᱤ ᱧᱚᱜᱮ ᱠᱟᱱ ᱛᱟᱦᱮᱸᱫ, ᱟᱫᱚ ᱵᱟᱹᱱᱩᱜᱼᱟ, ᱟᱨ ᱢᱤᱫ ᱫᱤᱱ ᱦᱮᱡ ᱦᱩᱭᱩᱜᱼᱟ᱾ ᱟᱨ ᱱᱟᱛᱮ ᱨᱮ ᱯᱩᱨᱟᱹ ᱠᱳᱞᱠᱟᱛᱟ ᱵᱤᱜᱽ ᱵᱟᱡᱟᱨ ᱞᱟᱜᱟᱣ ᱠᱟᱱᱟ᱾ ᱡᱟᱦᱟᱸᱭ ᱠᱚᱯᱮ ᱠᱤᱨᱤᱧ ᱠᱷᱟᱱ ᱫᱚ ᱟᱹᱰᱤ ᱩᱥᱟᱹᱨᱟ ᱦᱤᱡᱩᱜ ᱯᱮ, ᱛᱤᱦᱤᱧ ᱱᱟᱦᱟᱜ ᱠᱚ ᱫᱚᱦᱚ ᱠᱟᱜᱼᱟ ᱥᱟᱠᱨᱟᱛ ᱦᱟᱹᱵᱤᱡ ᱯᱟᱞᱮ ᱱᱟᱦᱟᱜ᱾ ᱟᱫᱚ ᱟᱨᱚ ᱫᱚᱦᱲᱟ ᱥᱴᱩᱰᱤᱭᱳ ᱥᱮᱴᱮᱨ ᱩᱛᱟᱹᱨ ᱦᱩᱭ ᱠᱟᱱᱟ ᱟᱨ ᱱᱤᱛᱚᱜ ᱫᱚ ᱠᱟᱹᱢᱤ ᱦᱩᱭᱩᱜᱼᱟ᱾ ᱟᱨ ᱱᱚᱣᱟ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱣᱟ᱾ ᱪᱮᱫ ᱞᱮᱠᱟ ᱯᱮ ᱵᱩᱡᱷᱟᱹᱣ ᱠᱮᱫᱟ ᱵᱞᱚᱜ ᱵᱷᱤᱰᱤᱭᱳ, ᱠᱚᱢᱮᱱᱴ ᱛᱟᱵᱚᱱ ᱯᱮ᱾ ᱠᱩᱥᱤᱭᱟᱜ ᱠᱷᱟᱱ ᱯᱮ ᱞᱟᱭᱤᱠ ᱯᱮ ᱟᱨ ᱵᱟᱯᱮ ᱠᱩᱥᱤᱭᱟᱜ ᱠᱷᱟᱱ ᱰᱤᱥᱞᱟᱭᱤᱠ ᱯᱮ᱾